ᱦᱮᱢᱚᱱᱛ ᱥᱚᱨᱮᱱ ᱦᱟᱭ ᱦᱟᱭ, ᱥᱤᱵᱩ ᱥᱚᱨᱮᱱ ᱦᱟᱭ ᱦᱟᱭ, ᱡᱷᱟᱲᱠᱷᱚᱸᱰ ᱢᱩᱠᱛᱤ ᱢᱳᱨᱪᱟ ᱢᱩᱨᱫᱟᱵᱟᱫ, ᱵᱟᱵᱩᱞᱟᱞ ᱢᱟᱨᱟᱱᱰᱤ ᱡᱤᱱᱫᱟᱵᱟᱫ, ᱵᱷᱟᱨᱚᱛᱤᱭᱚ ᱡᱚᱱᱚᱛᱟ ᱯᱟᱨᱴᱤ ᱡᱤᱱᱫᱟᱵᱟᱫ, ᱚᱞ ᱡᱷᱟᱲᱠᱷᱚᱸᱰ ᱥᱴᱩᱰᱮᱱᱴ ᱭᱩᱱᱤᱭᱚᱱ ᱡᱤᱱᱫᱟᱵᱟᱫ, ᱡᱚᱭᱨᱟᱢ ᱢᱟᱦᱟᱛᱚ ᱡᱤᱱᱫᱟᱵᱟᱫ᱾ ᱥᱤᱵᱩ ᱥᱚᱨᱮᱱ ᱫᱚ ᱵᱟᱭ ᱴᱷᱤᱠᱟ, ᱱᱮᱥ ᱫᱚ ᱵᱷᱳᱴ ᱵᱟᱵᱚᱱ ᱮᱢᱟᱭᱟ, ᱟᱹᱰᱤ ᱵᱟᱹᱲᱤᱡ ᱜᱮᱭᱟᱭ, ᱪᱮᱫ ᱦᱚᱸ ᱵᱟᱭ ᱠᱟᱹᱢᱤᱭᱮᱫᱼᱟ ᱟᱵᱚᱣᱟᱜ ᱥᱚᱢᱟᱡᱽ ᱞᱟᱹᱜᱤᱫ᱾ ᱦᱮᱢᱚᱱᱛ ᱥᱚᱨᱮᱱ ᱦᱚᱸ ᱪᱮᱫ ᱦᱚᱸ ᱵᱟᱭ ᱪᱤᱠᱟᱹᱭᱮᱫᱼᱟ ᱟᱵᱚ ᱥᱚᱢᱟᱡᱽ ᱞᱟᱹᱜᱤᱫ᱾ ᱵᱟᱵᱚᱱ ᱵᱷᱳᱴ ᱵᱚᱱ ᱮᱢᱟᱭᱟ, ᱮᱴᱟᱜ ᱠᱚ ᱵᱷᱳᱴ ᱵᱚᱱ ᱮᱢᱟ ᱠᱚᱣᱟ, ᱵᱤᱡᱮᱯᱤ ᱵᱚᱱ ᱡᱤᱛᱠᱟᱹᱨᱮᱭᱟ᱾ ᱱᱚᱣᱟ ᱠᱚ ᱠᱟᱛᱷᱟ ᱢᱮᱱ ᱞᱮᱠᱷᱟᱱ ᱟᱵᱚ ᱥᱚᱢᱟᱡᱽ ᱨᱮᱱ ᱟᱹᱰᱤᱜᱟᱱ ᱦᱚᱲ ᱟᱹᱰᱤ ᱨᱟᱹᱜᱤ ᱠᱚ ᱵᱩᱡᱷᱟᱹᱣᱟ᱾ ᱢᱮᱱ ᱠᱚ, "ᱥᱤᱵᱩ ᱥᱚᱨᱮᱱ ᱪᱮᱫᱟᱜ ᱵᱟᱵᱚᱱ ᱵᱷᱳᱴᱮᱭᱟ? ᱵᱷᱳᱴᱮᱭᱟᱵᱚᱱ ᱥᱤᱵᱩ ᱥᱚᱨᱮᱱ ᱜᱮ᱾ ᱩᱱᱤ ᱟᱵᱚ ᱞᱟᱹᱜᱤᱫ ᱟᱭᱢᱟᱭ ᱠᱟᱹᱢᱤ ᱟᱠᱟᱫᱼᱟ᱾ ᱩᱱᱤ ᱫᱚ ᱪᱟᱸᱫᱚ ᱵᱚᱸᱜᱟ ᱠᱟᱱᱟᱭ ᱟᱵᱚ ᱨᱮᱱ ᱞᱟᱹᱜᱤᱫ, ᱟᱵᱚ ᱞᱟᱹᱜᱤᱫ ᱵᱚᱸᱜᱟ ᱵᱩᱨᱩ ᱞᱮᱠᱟ ᱠᱟᱱᱟᱭ᱾ ᱡᱚᱠᱷᱚᱱ ᱫᱷᱟᱹᱵᱤᱡ ᱥᱤᱵᱩ ᱥᱚᱨᱮᱱᱮ ᱛᱟᱦᱮᱱᱟ, ᱥᱤᱵᱩ ᱥᱚᱨᱮᱱ ᱜᱮᱵᱚᱱ ᱵᱷᱳᱴᱮᱭᱟ, ᱮᱴᱟᱜ ᱠᱚᱫᱚ ᱵᱟᱵᱚᱱ ᱵᱷᱳᱴ ᱠᱚᱣᱟ᱾ ᱦᱮᱢᱚᱱᱛ ᱥᱚᱨᱮᱱ ᱫᱚ ᱥᱤᱵᱩ ᱥᱚᱨᱮᱱ ᱨᱮᱱ ᱠᱚᱲᱟ ᱠᱟᱱᱟᱭ, ᱩᱱᱤ ᱵᱚᱱ ᱵᱷᱳᱴᱮᱭᱟ, ᱮᱴᱟᱜ ᱠᱚ ᱵᱟᱵᱚᱱ ᱵᱷᱳᱴ ᱠᱚᱣᱟ᱾" ᱱᱚᱝᱠᱟᱱ ᱠᱟᱛᱷᱟ ᱠᱚ ᱢᱮᱱᱟ᱾ ᱟᱨ ᱡᱟᱦᱟᱸᱭ ᱥᱤᱵᱩ ᱥᱚᱨᱮᱱᱟᱜ ᱮ ᱵᱤᱨᱳᱫᱷ ᱮᱫᱟ, ᱡᱟᱦᱟᱸᱭ ᱥᱤᱵᱩ ᱥᱚᱨᱮᱱ ᱵᱟᱝ ᱵᱷᱳᱴ ᱨᱮᱱᱟᱜ ᱮ ᱢᱮᱱ ᱮᱫᱟ, ᱡᱟᱦᱟᱸᱭ ᱥᱤᱵᱩ ᱥᱚᱨᱮᱱ ᱵᱟᱹᱲᱤᱡ ᱮ ᱢᱮᱛᱟᱭ ᱠᱟᱱᱟ, ᱡᱟᱦᱟᱸᱭ ᱦᱮᱢᱚᱱᱛ ᱥᱚᱨᱮᱱ ᱵᱟᱹᱲᱤᱡ ᱮ ᱢᱮᱛᱟᱭ ᱠᱟᱱᱟ, ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱢᱩᱨᱫᱟᱵᱟᱫ ᱮ ᱢᱮᱱᱮᱜᱼᱟ, ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱦᱟᱭ ᱦᱟᱭ ᱮ ᱢᱮᱱᱮᱜᱼᱟ, ᱥᱤᱵᱩ ᱥᱚᱨᱮᱱ ᱦᱟᱭ ᱦᱟᱭ, ᱦᱮᱢᱚᱱᱛ ᱥᱚᱨᱮᱱ ᱦᱟᱭ ᱦᱟᱭ ᱮ ᱢᱮᱱᱮᱜᱼᱟ, ᱩᱱᱤ ᱫᱚᱠᱚ ᱨᱟᱹᱜᱤᱭᱮᱭᱟ᱾ ᱢᱮᱱᱠᱷᱟᱱ ᱤᱧ ᱢᱟᱧ ᱢᱮᱱ ᱡᱮ ᱡᱟᱦᱟᱸᱭ ᱚᱱᱠᱟᱭ ᱢᱮᱱᱮᱜᱼᱟ, ᱩᱱᱤ ᱫᱚ ᱦᱟᱸᱜ ᱯᱟᱞᱮ ᱨᱟᱡᱽᱱᱤᱛᱤᱠ ᱞᱮᱠᱟᱛᱮ ᱥᱤᱵᱩ ᱥᱚᱨᱮᱱᱮ ᱵᱤᱨᱳᱫᱷ ᱠᱟᱱᱟ᱾ ᱢᱮᱱᱠᱷᱟᱱ ᱦᱩᱭ ᱫᱟᱲᱮᱭᱟᱜᱼᱟ ᱩᱱᱤ ᱦᱚᱸ ᱩᱱᱤᱭᱟᱜ ᱠᱟᱛᱷᱟ ᱨᱮᱜᱮ ᱛᱟᱲᱟᱢᱮᱜᱼᱟᱭ, ᱩᱱᱤᱭᱟᱜ ᱰᱟᱦᱟᱨ ᱨᱮᱜᱮ ᱯᱟᱞᱮ ᱛᱟᱲᱟᱢᱮᱜᱼᱟ᱾ ᱢᱮᱱᱠᱷᱟᱱ ᱩᱱᱠᱩ ᱠᱚ ᱦᱚᱲ ᱟᱹᱰᱤᱜᱟᱱ ᱢᱮᱱᱟᱜ ᱠᱚᱣᱟ ᱡᱟᱦᱟᱸᱭ ᱫᱚ ᱥᱤᱵᱩ ᱥᱚᱨᱮᱱ ᱠᱚ ᱥᱟᱯᱳᱨᱴ ᱟᱭ ᱠᱟᱱᱟ, ᱥᱤᱵᱩ ᱥᱚᱨᱮᱱ ᱵᱟᱠᱷᱨᱟ ᱛᱮᱠᱚ ᱨᱟᱹᱜᱤᱜ ᱠᱟᱱᱟ ᱠᱚ, ᱡᱟᱦᱟᱱᱟᱜ ᱩᱱᱤᱭᱟᱜ ᱵᱟᱹᱲᱤᱡ ᱮᱢ ᱢᱮᱱ ᱞᱮᱠᱷᱟᱱ᱾ ᱢᱮᱱᱠᱷᱟᱱ ᱩᱱᱠᱩ ᱜᱮ ᱥᱤᱵᱩ ᱥᱚᱨᱮᱱ ᱠᱚ ᱚᱯᱚᱢᱟᱱᱮᱫᱮ ᱠᱟᱱᱟ᱾ ᱦᱚᱲ ᱫᱚ ᱥᱤᱵᱩ ᱥᱚᱨᱮᱱᱟᱜ ᱵᱟᱹᱲᱤᱡ ᱢᱮᱱ ᱠᱷᱟᱹᱛᱤᱨ ᱛᱮᱠᱚ ᱚᱯᱚᱢᱟᱱ ᱠᱚᱣᱟ ᱥᱮ ᱵᱟᱹᱲᱤᱡ ᱠᱚ ᱢᱮᱛᱟ ᱠᱚᱣᱟ, ᱢᱮᱱᱠᱷᱟᱱ ᱟᱠᱚ ᱜᱮ ᱵᱷᱤᱛᱨᱤ ᱠᱷᱚᱱ ᱥᱤᱵᱩ ᱥᱚᱨᱮᱱ ᱠᱚ ᱚᱯᱚᱢᱟᱱ ᱫᱮ ᱠᱟᱱᱟ᱾ ᱥᱤᱵᱩ ᱥᱚᱨᱮᱱ ᱢᱩᱨᱫᱟᱵᱟᱫ ᱢᱮᱱ ᱞᱮᱠᱷᱟᱱ ᱩᱱᱠᱩ ᱠᱚ ᱢᱮᱱᱟ, "ᱥᱤᱵᱩ ᱥᱚᱨᱮᱱ ᱢᱩᱨᱫᱟᱵᱟᱫ ᱫᱚ ᱪᱮᱫᱟᱜ ᱮᱢ ᱢᱮᱱᱮᱫᱟ? ᱩᱱᱤ ᱢᱟ ᱡᱟᱦᱟᱱᱟᱜ ᱵᱟᱭ ᱠᱟᱹᱢᱤ ᱞᱮᱫ ᱛᱮ ᱢᱩᱨᱫᱟᱵᱟᱫ ᱮ ᱢᱮᱱ ᱠᱮᱜᱼᱟ᱾" ᱢᱮᱱᱠᱷᱟᱱ ᱟᱯᱮ ᱢᱟ ᱟᱹᱰᱤᱜᱟᱱ ᱦᱚᱲ ᱢᱟ ᱥᱤᱵᱩ ᱥᱚᱨᱮᱱ ᱡᱤᱣᱮᱫ ᱛᱟᱦᱮᱱ ᱛᱩᱞᱩᱡ ᱜᱚᱡ ᱦᱚᱲ ᱠᱚ ᱵᱮᱱᱟᱣ ᱠᱟᱫᱮᱭᱟ, ᱢᱩᱨᱫᱟ ᱠᱚ ᱵᱮᱱᱟᱣ ᱠᱟᱫᱮᱭᱟ᱾ ᱡᱟᱦᱟᱸ ᱫᱚ ᱟᱭᱟᱜ ᱡᱟᱭᱜᱟ ᱠᱷᱚᱱ ᱵᱟᱭ ᱞᱟᱲᱟᱣ ᱫᱟᱲᱮᱭᱟᱜ ᱠᱟᱱᱟ, ᱟᱭᱟᱜ ᱢᱚᱪᱟ ᱦᱚᱸ ᱵᱟᱭ ᱞᱟᱲᱟᱣ ᱫᱟᱲᱮᱭᱟᱜ ᱠᱟᱱᱟ᱾ ᱛᱚᱵᱮ ᱫᱮᱞᱟ, ᱛᱮᱦᱮᱧ ᱫᱚ ᱱᱚᱣᱟ ᱵᱟᱵᱚᱫ ᱛᱮᱜᱮ ᱵᱚᱱ ᱜᱟᱞᱢᱟᱨᱟᱣᱟ, ᱡᱟᱦᱟᱸ ᱤᱧ ᱞᱟᱦᱟᱨᱮᱧ ᱢᱮᱱ ᱠᱮᱫ ᱛᱟᱵᱚᱱᱟ᱾ ᱟᱨ ᱡᱟᱦᱟᱸᱧ ᱢᱮᱱ ᱠᱮᱫ ᱛᱟᱵᱚᱱᱟ ᱡᱮ ᱪᱮᱫ ᱞᱮᱠᱟ ᱩᱱᱠᱩ ᱠᱚ ᱦᱚᱲ ᱜᱮᱠᱚ ᱵᱟᱹᱲᱤᱡᱼᱟ, ᱟᱹᱰᱤᱜᱟᱱ ᱦᱚᱲ ᱡᱟᱦᱟᱸᱭ ᱫᱚ ᱥᱤᱵᱩ ᱥᱚᱨᱮᱱ ᱥᱟᱯᱳᱨᱴ ᱥᱟᱯᱳᱨᱴ ᱠᱚ ᱢᱮᱱᱟ, ᱟᱨ ᱩᱱᱠᱩ ᱠᱚ ᱦᱚᱲ ᱦᱚᱸ ᱢᱚᱡᱽ ᱠᱚ ᱦᱩᱭ ᱫᱟᱲᱮᱭᱟᱜᱼᱟ ᱡᱟᱦᱟᱸᱭ ᱫᱚ ᱥᱤᱵᱩ ᱥᱚᱨᱮᱱ ᱵᱟᱝ ᱥᱟᱯᱳᱨᱴ ᱠᱚ ᱢᱮᱱ ᱛᱟᱦᱮᱱᱟ, ᱵᱤᱡᱮᱯᱤ ᱠᱚ ᱜᱚᱲᱚᱣᱟᱭ ᱠᱚ ᱢᱮᱱ ᱛᱟᱦᱮᱱᱟ, ᱵᱟᱵᱩᱞᱟᱞ ᱢᱟᱨᱟᱱᱰᱤ ᱜᱚᱲᱚᱣᱟᱭ ᱠᱚ ᱢᱮᱱ ᱛᱟᱦᱮᱱᱟ, ᱥᱮ ᱟᱨᱦᱚᱸ ᱮᱴᱟᱜ ᱯᱟᱨᱴᱤ ᱜᱚᱲᱚᱣᱟᱭ ᱠᱚ ᱢᱮᱱ ᱛᱟᱦᱮᱱᱟ, ᱜᱚᱲᱚ ᱟᱠᱚ ᱠᱚ ᱢᱮᱱ ᱛᱟᱦᱮᱱᱟ᱾ ᱛᱚᱵᱮ ᱡᱟᱹᱱᱤᱡ ᱦᱟᱸᱜ ᱩᱱᱟᱹᱜ ᱩᱱᱟᱹᱜ ᱥᱚᱴᱷᱤᱠ ᱥᱮ ᱩᱱᱟᱹᱜ ᱩᱱᱟᱹᱜ ᱠᱟᱭᱫᱟᱣ ᱠᱟᱛᱷᱟᱧ ᱢᱮᱱ ᱫᱟᱲᱮᱭᱟᱜ ᱛᱟᱵᱚᱱᱟ ᱥᱮ ᱵᱟᱝ, ᱢᱮᱱᱠᱷᱟᱱ ᱠᱟᱭᱫᱟᱣ ᱠᱟᱛᱷᱟ ᱢᱮᱱ ᱨᱮᱱᱟᱜ ᱤᱧ ᱠᱩᱨᱩᱢᱩᱴᱩᱭ ᱛᱟᱵᱚᱱᱟ᱾ ᱠᱟᱛᱷᱟ ᱫᱚ ᱱᱚᱣᱟ ᱠᱟᱱᱟ ᱵᱚᱭᱦᱟ, ᱟᱵᱚ ᱥᱚᱢᱟᱡᱽ ᱨᱮᱱ ᱦᱚᱲ ᱥᱤᱵᱩ ᱥᱚᱨᱮᱱ ᱫᱚ ᱥᱟᱹᱨᱤᱜᱮ ᱵᱚᱸᱜᱟ ᱞᱮᱠᱟ ᱠᱚ ᱢᱟᱱᱟᱣᱮ ᱛᱟᱦᱮᱱᱟ᱾ ᱟᱨ ᱥᱤᱵᱩ ᱥᱚᱨᱮᱱ ᱡᱟᱦᱟᱸᱭ ᱠᱟᱹᱢᱤ ᱞᱮᱜᱼᱟ ᱟᱞᱮ ᱱᱚᱣᱟ ᱥᱟᱱᱛᱟᱞ ᱯᱟᱨᱜᱟᱱᱟ ᱥᱮ ᱥᱟᱶᱛᱮ ᱫᱷᱟᱱᱵᱟᱫᱽ ᱡᱮᱞᱟ ᱥᱮ ᱟᱹᱰᱤ ᱵᱮᱥᱮ ᱠᱟᱹᱢᱤ ᱞᱮᱜᱼᱟ, ᱡᱟᱦᱟᱸ ᱫᱚ ᱢᱟᱦᱟᱡᱚᱱ ᱱᱚᱰᱮ ᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱟᱵᱚᱭ ᱯᱷᱩᱨᱜᱟᱹᱞ ᱞᱮᱫ ᱵᱚᱱᱟ᱾ ᱟᱵᱚ ᱩᱱᱠᱩᱣᱟᱜ ᱜᱚᱵᱚᱞ ᱠᱷᱚᱱ ᱮ ᱥᱟᱦᱟ ᱞᱮᱫ ᱵᱚᱱᱟ᱾ ᱩᱱᱠᱩ ᱡᱟᱦᱟᱸ ᱟᱵᱚᱣᱟᱜ ᱡᱩᱢᱤ ᱠᱚ ᱦᱟᱹᱛᱭᱟᱹᱣ ᱟᱠᱟᱫ ᱛᱟᱦᱮᱱᱟ ᱥᱮ ᱠᱚ ᱨᱮᱡ ᱟᱠᱟᱫ ᱵᱚᱱ ᱛᱟᱦᱮᱱᱟ, ᱡᱟᱦᱟᱸ ᱡᱚᱢᱤᱱᱫᱟᱨᱤ ᱯᱨᱚᱛᱷᱟ ᱨᱮᱵᱚᱱ ᱵᱚᱞᱚ ᱟᱠᱟᱱ ᱛᱟᱦᱮᱱᱟ, ᱟᱫ ᱟᱠᱟᱱ ᱛᱟᱦᱮᱱᱟ ᱵᱚᱱ, ᱚᱸᱰᱮ ᱠᱷᱚᱱ ᱩᱰᱩᱠ ᱟᱠᱟᱫ ᱵᱚᱱᱟ᱾ ᱟᱨ ᱩᱱᱤ ᱥᱚᱢᱟᱡᱽ ᱞᱟᱹᱜᱤᱫ ᱟᱹᱰᱤᱜᱟᱱᱮ ᱨᱚᱲ ᱞᱮᱜᱼᱟ, ᱠᱟᱹᱢᱤ ᱦᱚᱸᱭ ᱠᱟᱹᱢᱤ ᱞᱮᱜᱼᱟ᱾ ᱚᱱᱟ ᱠᱷᱟᱹᱛᱤᱨ ᱛᱮ ᱩᱱᱤ ᱵᱚᱸᱜᱟ ᱞᱮᱠᱟ ᱠᱚ ᱢᱟᱱᱟᱣ ᱮᱫᱮ ᱠᱟᱱᱟ ᱟᱨ ᱚᱱᱟ ᱠᱷᱟᱹᱛᱤᱨ ᱛᱮᱠᱚ ᱢᱮᱱᱮᱜᱼᱟ ᱩᱱᱤ ᱵᱚᱱ ᱵᱷᱳᱴ ᱟᱭᱟ᱾ ᱢᱮᱱᱠᱷᱟᱱ ᱱᱤᱛᱚᱜ ᱧᱮᱞᱚᱜᱚᱜ ᱠᱟᱱᱟ, ᱱᱚᱣᱟ ᱜᱮ ᱡᱟᱦᱟᱸᱧ ᱢᱮᱱᱮᱫ ᱛᱟᱵᱚᱱᱟ, ᱱᱚᱣᱟ ᱜᱮ ᱟᱥᱚᱞ ᱠᱟᱛᱷᱟ ᱫᱚ ᱠᱟᱱᱟ᱾ ᱡᱟᱦᱟᱸᱭ ᱦᱚᱲ ᱥᱤᱵᱩ ᱥᱚᱨᱮᱱ ᱥᱟᱯᱳᱨᱴ ᱠᱚ ᱢᱮᱱ ᱛᱟᱦᱮᱱᱟ, ᱥᱤᱵᱩ ᱥᱚᱨᱮᱱ ᱢᱚᱡᱽ ᱜᱮᱭᱟᱭ, ᱥᱤᱵᱩ ᱥᱚᱨᱮᱱ ᱫᱚ ᱵᱟᱵᱚᱱ ᱵᱤᱨᱳᱫᱷᱮᱭᱟ, ᱥᱤᱵᱩ ᱥᱚᱨᱮᱱ ᱜᱮ ᱵᱷᱳᱴ ᱵᱚᱱ ᱮᱢᱟᱭᱟ, ᱦᱮᱢᱚᱱᱛ ᱥᱚᱨᱮᱱ ᱜᱮ ᱵᱷᱳᱴ ᱵᱚᱱ ᱮᱢᱟᱭᱟ, ᱩᱱᱠᱩ ᱠᱚ ᱢᱮᱱ ᱛᱟᱦᱮᱱᱟ, ᱩᱱᱠᱩ ᱜᱮ ᱥᱤᱵᱩ ᱥᱚᱨᱮᱱᱟᱜ ᱠᱟᱛᱷᱟ ᱵᱟᱠᱚ ᱢᱟᱱᱟᱣᱮᱫᱼᱟ᱾ ᱟᱨ ᱪᱮᱫ ᱞᱮᱠᱟᱱ ᱠᱟᱛᱷᱟ ᱵᱟᱠᱚ ᱢᱟᱱᱟᱣᱮᱫᱼᱟ? ᱥᱤᱵᱩ ᱥᱚᱨᱮᱱ ᱫᱚᱭ ᱢᱮᱱᱮᱫ ᱛᱟᱦᱮᱱᱟ ᱡᱮ ᱟᱵᱚ ᱫᱚ ᱦᱟᱺᱰᱤ ᱯᱟᱹᱨᱣᱟᱹ ᱵᱟᱵᱚᱱ ᱧᱩᱭᱟ᱾ ᱡᱩᱫᱤ ᱦᱟᱺᱰᱤ ᱯᱟᱹᱨᱣᱟᱹ ᱵᱚᱱ ᱧᱩᱭᱟ ᱛᱚ ᱟᱵᱚ ᱟᱨ ᱜᱮᱵᱚᱱ ᱞᱟᱛᱟᱨ ᱤᱫᱤᱜᱼᱟ, ᱟᱵᱚ ᱵᱟᱵᱚᱱ ᱡᱩᱢᱤᱫᱚᱜᱼᱟ, ᱟᱵᱚ ᱨᱳᱜᱽ ᱟᱡᱟᱨ ᱛᱮᱦᱚᱸ ᱵᱚᱱ ᱜᱷᱮᱨᱟᱜᱼᱟ, ᱟᱨ ᱱᱟᱱᱟ ᱨᱚᱠᱚᱢ ᱛᱮ ᱟᱵᱚ ᱵᱚᱱ ᱛᱟᱭᱚᱢ ᱤᱫᱤᱭᱟ᱾ ᱢᱮᱱᱠᱷᱟᱱ ᱩᱱᱠᱩ ᱠᱚ ᱦᱚᱲ ᱜᱮ ᱦᱟᱺᱰᱤ ᱯᱟᱹᱨᱣᱟᱹ ᱡᱟᱹᱥᱛᱤ ᱠᱚ ᱧᱩᱭᱮᱫᱼᱟ, ᱡᱟᱦᱟᱸᱭ ᱥᱤᱵᱩ ᱥᱚᱨᱮᱱ, ᱥᱤᱵᱩ ᱥᱚᱨᱮᱱ ᱢᱚᱪᱟᱨᱮ ᱥᱚᱵ ᱥᱚᱢᱚᱭ ᱠᱚ ᱨᱚᱲ ᱛᱟᱦᱮᱱ᱾ ᱛᱚᱵᱮ ᱤᱧ ᱩᱱᱠᱩ ᱜᱤᱧ ᱢᱮᱛᱟ ᱠᱚᱣᱟ, ᱮ ᱵᱚᱭᱦᱟ, ᱟᱯᱮ ᱜᱮ ᱢᱟ ᱥᱤᱵᱩ ᱥᱚᱨᱮᱱ ᱢᱟ ᱟᱥᱚᱞ ᱢᱟᱯᱮ ᱚᱯᱚᱢᱟᱱ ᱫᱮ ᱠᱟᱱ, ᱟᱯᱮ ᱜᱮ ᱢᱟ ᱥᱤᱵᱩ ᱥᱚᱨᱮᱱ ᱵᱟᱹᱲᱤᱡ ᱯᱮ ᱢᱮᱛᱟᱭ ᱠᱟᱱ᱾ ᱪᱮᱫᱟᱜ ᱥᱮ ᱩᱱᱤ ᱦᱟᱺᱰᱤ ᱯᱟᱹᱨᱣᱟᱹ ᱧᱩᱭ ᱵᱚᱱᱫᱚᱭᱮᱫ ᱵᱚᱱ ᱛᱟᱦᱮᱱᱟ, ᱢᱮᱱᱮᱫ ᱛᱟᱦᱮᱸ ᱦᱟᱺᱰᱤ ᱯᱟᱹᱨᱣᱟᱹ ᱫᱚ ᱵᱟᱵᱚᱱ ᱧᱩᱭᱟ, ᱮᱠᱟᱞ ᱜᱮ ᱵᱟᱵᱚᱱ ᱧᱩᱭᱟ᱾ ᱢᱮᱱᱠᱷᱟᱱ ᱱᱤᱛᱚᱜ ᱦᱟᱺᱰᱤ ᱯᱟᱹᱨᱣᱟᱹ ᱨᱮᱱᱟᱜ ᱡᱟᱦᱟᱸᱭ ᱠᱚ ᱵᱤᱨᱳᱫᱟ, ᱩᱱᱠᱩ ᱟᱯᱮ ᱯᱮ ᱨᱳᱦᱮᱫ ᱮᱫ ᱠᱚᱣᱟ᱾ ᱩᱱᱠᱩ ᱟᱯᱮ ᱯᱮ ᱢᱮᱛᱟ ᱠᱚ ᱠᱟᱱᱟ, ᱦᱟᱺᱰᱤ ᱯᱟᱹᱨᱣᱟᱹ ᱫᱚ ᱪᱮᱫᱟᱜ ᱮᱢ ᱵᱤᱨᱳᱫ ᱮᱫᱟ? ᱪᱮᱫᱟᱜ ᱮᱢ ᱢᱮᱱᱮᱫᱼᱟ ᱵᱟᱵᱚᱱ ᱧᱩᱭᱟ? ᱥᱮ ᱪᱮᱫᱟᱜ ᱵᱷᱟᱹᱴᱤ ᱵᱚᱱᱫᱚ ᱨᱮᱱᱟᱜ ᱮᱢ ᱨᱚᱲᱮᱫᱼᱟ? ᱥᱮ ᱪᱮᱫᱟᱜ ᱯᱟᱹᱨᱣᱟᱹ ᱵᱮᱱᱟᱣ ᱵᱚᱱᱫᱚ ᱨᱮᱱᱟᱜ ᱮᱢ ᱨᱚᱲᱮᱫᱼᱟ? ᱥᱮ ᱪᱮᱫᱟᱜ ᱯᱟᱹᱨᱣᱟᱹ ᱪᱚᱰᱚᱨ ᱵᱚᱱᱫᱚ ᱨᱮᱱᱟᱜ ᱮᱢ ᱨᱚᱲᱮᱫᱼᱟ? ᱩᱱᱤ ᱜᱮ ᱟᱯᱮ ᱵᱟᱹᱲᱤᱡ ᱯᱮ ᱢᱮᱛᱟᱭ ᱠᱟᱱᱟ, ᱩᱱᱠᱩ ᱵᱟᱹᱲᱤᱡ ᱠᱚ ᱢᱮᱛᱟᱭ ᱠᱟᱱᱟ᱾ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱯᱟᱹᱨᱣᱟᱹ ᱨᱮᱠᱚ ᱦᱚᱸᱜᱚᱨ ᱠᱚᱜᱼᱟ, ᱦᱟᱺᱰᱤ ᱧᱩ ᱛᱮᱠᱚ ᱦᱚᱸᱜᱚᱨ ᱠᱚᱜᱼᱟ ᱠᱚ, ᱛᱚᱦᱮᱞ ᱠᱚᱜᱼᱟ ᱠᱚ᱾ ᱟᱨ ᱱᱚᱛᱮ ᱥᱤᱵᱩ ᱥᱚᱨᱮᱱᱟᱜ ᱮᱢ ᱵᱤᱨᱳᱫ ᱞᱮᱠᱷᱟᱱ ᱩᱱᱠᱩᱣᱟᱜ ᱵᱚᱦᱚᱜ ᱞᱚᱞᱚ ᱛᱟᱠᱚᱣᱟ, ᱦᱟᱛᱟᱝ ᱞᱚᱞᱚᱜ ᱛᱟᱠᱚᱣᱟ᱾ ᱪᱮᱫ ᱠᱷᱟᱹᱛᱤᱨ ᱟᱯᱮᱭᱟᱜ ᱦᱟᱛᱟᱝ ᱞᱚᱞᱚᱜ ᱠᱟᱱᱟ? ᱡᱚᱠᱷᱚᱱ ᱥᱤᱵᱩ ᱥᱚᱨᱮᱱ ᱟᱯᱮ ᱜᱮᱯᱮ ᱚᱯᱚᱢᱟᱱ ᱫᱮ ᱠᱟᱱᱟ, ᱡᱚᱠᱷᱚᱱ ᱩᱱᱤ ᱵᱚᱸᱜᱟ ᱞᱮᱠᱟᱱ ᱦᱚᱲ ᱠᱟᱱᱟᱭ, ᱩᱱᱤ ᱵᱚᱸᱜᱟ ᱠᱟᱱᱟᱭ, ᱟᱨ ᱵᱚᱸᱜᱟᱣᱟᱜ ᱢᱚᱪᱟ ᱠᱷᱚᱱ ᱱᱚᱣᱟ ᱦᱤᱡᱩᱜ ᱠᱟᱱᱟ ᱡᱮ ᱦᱟᱺᱰᱤ ᱯᱟᱹᱨᱣᱟᱹ ᱟᱞᱚᱯᱮ ᱧᱩᱭᱟ, ᱜᱤᱫᱽᱨᱟᱹ ᱠᱚ ᱯᱟᱲᱦᱟᱣ ᱦᱚᱪᱚ ᱠᱚᱯᱮ, ᱟᱨ ᱟᱯᱮ ᱦᱟᱺᱰᱤ ᱯᱟᱹᱨᱣᱟᱹ ᱧᱩ ᱛᱮᱜᱮ ᱯᱮ ᱛᱟᱦᱮᱱ ᱠᱟᱱᱟ᱾ ᱟᱨ ᱱᱚᱛᱮ ᱥᱤᱵᱩ ᱥᱚᱨᱮᱱ ᱟᱨ ᱦᱮᱢᱚᱱᱛ ᱥᱚᱨᱮᱱᱟᱜ ᱡᱟᱦᱟᱸᱭ ᱠᱚ ᱵᱤᱨᱳᱫ ᱮᱫᱟ, ᱩᱱᱠᱩ ᱫᱚᱯᱮ ᱢᱮᱛᱟ ᱠᱚ ᱠᱟᱱᱟ ᱩᱱᱠᱩ ᱫᱚ ᱵᱟᱹᱲᱤᱡ ᱦᱚᱲ ᱠᱟᱱᱟ ᱠᱚ᱾ ᱚᱠᱟ ᱞᱮᱠᱟ ᱵᱟᱹᱲᱤᱡ ᱦᱚᱲ ᱠᱟᱱᱟ ᱠᱚ? ᱩᱱᱠᱩ ᱫᱚ ᱨᱟᱡᱽᱱᱤᱛᱤ ᱞᱟᱹᱜᱤᱫ ᱞᱮᱠᱟ ᱛᱮᱜᱮ ᱠᱚ ᱢᱮᱱ ᱮᱫᱟ ᱡᱮ ᱩᱱᱤ ᱵᱟᱵᱚᱱ ᱵᱷᱳᱴ ᱮᱭᱟ ᱱᱤᱭᱟᱹ ᱫᱚᱢ ᱫᱚ, ᱱᱤᱭᱟᱹ ᱫᱚᱢ ᱫᱚ ᱵᱟᱵᱩᱞᱟᱞ ᱢᱟᱨᱟᱱᱰᱤ ᱵᱚ ᱮᱢᱟᱭᱟ ᱥᱮ ᱡᱚᱭᱨᱟᱢ ᱢᱟᱦᱟᱛᱚ ᱵᱚ ᱮᱢᱟᱭᱟ ᱥᱮ ᱟᱨᱦᱚᱸ ᱮᱴᱟᱜ ᱯᱟᱨᱴᱤ ᱵᱚᱱ ᱮᱢᱟ ᱠᱚᱣᱟ, ᱡᱟᱛᱮ ᱠᱤ ᱟᱵᱚ ᱞᱟᱹᱜᱤᱫ ᱵᱮᱥ ᱠᱚ ᱠᱟᱹᱢᱤ ᱢᱟ᱾ ᱱᱚᱣᱟ ᱠᱷᱟᱹᱛᱤᱨ ᱛᱮᱜᱮ ᱩᱱᱠᱩ ᱠᱚ ᱢᱮᱱᱫᱟ ᱱᱤᱭᱟᱹ ᱫᱚᱢ ᱫᱚ ᱵᱟᱵᱚᱱ ᱮᱢᱟᱭᱟ, ᱟᱹᱰᱤ ᱫᱤᱱ ᱵᱚᱱ ᱮᱢᱟᱫᱮᱭᱟ, ᱥᱮ ᱵᱟᱭ ᱠᱟᱹᱢᱤᱭᱮᱫ ᱠᱷᱟᱱ ᱵᱟᱵᱚᱱ ᱮᱢᱟᱭᱟ, ᱤᱱᱟᱹ ᱜᱮᱛᱚ ᱠᱚ ᱢᱮᱱᱮᱫᱼᱟ᱾ ᱢᱮᱱᱠᱷᱟᱱ ᱩᱱᱠᱩ ᱫᱚ ᱡᱟᱦᱟᱱᱟᱜ ᱫᱚ ᱵᱟᱹᱲᱤᱡ ᱫᱚ ᱵᱟᱠᱚ ᱢᱮᱱᱮᱫᱼᱟ᱾ ᱢᱮᱱᱠᱷᱟᱱ ᱟᱯᱮ ᱡᱟᱦᱟᱸ ᱯᱮ ᱢᱮᱱᱮᱫᱼᱟ ᱚᱱᱟ ᱫᱚ ᱟᱹᱰᱤ ᱵᱟᱹᱲᱤᱡ ᱯᱮ ᱢᱮᱱᱮᱫᱼᱟ, ᱥᱮ ᱟᱯᱮ ᱡᱟᱦᱟᱸ ᱯᱮ ᱠᱟᱹᱢᱤᱭᱮᱫᱼᱟ ᱚᱱᱟ ᱫᱚ ᱟᱹᱰᱤ ᱵᱟᱹᱲᱤᱡ ᱯᱮ ᱠᱟᱹᱢᱤᱭᱮᱫᱼᱟ᱾ ᱪᱮᱫᱟᱜ ᱥᱮ ᱡᱚᱠᱷᱚᱱ ᱟᱯᱮ ᱩᱱᱤ ᱯᱮ ᱢᱟᱱᱟᱣ ᱮᱫᱮ ᱠᱟᱱᱟ, ᱡᱚᱠᱷᱚᱱ ᱟᱯᱮ ᱩᱱᱤ ᱵᱚᱸᱜᱟ ᱞᱮᱠᱟ ᱯᱮ ᱜᱚᱰᱟᱭ ᱠᱟᱱᱟ, ᱥᱮ ᱢᱮᱱᱮᱫᱼᱟ ᱯᱮ ᱩᱱᱤ ᱫᱚ ᱟᱹᱰᱤ ᱵᱮᱥ ᱜᱮᱭᱟ, ᱩᱱᱤ ᱢᱚᱡᱽ ᱠᱟᱛᱷᱟᱭ ᱢᱮᱱ ᱛᱟᱦᱮᱱᱟ, ᱛᱚ ᱟᱯᱮ ᱫᱚ ᱢᱚᱡᱽ ᱠᱟᱛᱷᱟ ᱩᱠᱩᱨ ᱯᱮ ᱢᱟᱱᱟᱣᱮᱫ ᱛᱟᱭᱟ? ᱩᱱᱤ ᱡᱟᱦᱟᱸᱭ ᱢᱮᱱᱮᱫ ᱛᱟᱦᱮᱸᱫ ᱚᱱᱟ ᱠᱚ ᱩᱠᱩᱨ ᱯᱮ ᱢᱟᱱᱟᱣᱮᱫ ᱛᱟᱭᱟ? ᱟᱯᱮ ᱜᱮᱢᱟ ᱵᱟᱯᱮ ᱢᱟᱱᱟᱣᱮᱫ ᱛᱟᱭ᱾ ᱛᱚᱵᱮ ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱛᱟᱦᱮᱸ ᱠᱟᱱᱟ᱾ ᱡᱟᱹᱥᱛᱤ ᱦᱟᱸᱜ ᱵᱟᱹᱧ ᱨᱚᱲᱟ ᱱᱚᱰᱮ ᱫᱚ, ᱢᱮᱱᱠᱷᱟᱱ ᱱᱤᱭᱟᱹ ᱜᱤᱧ ᱨᱚᱲᱟ, ᱡᱩᱫᱤ ᱟᱥᱚᱞ ᱨᱮ ᱡᱩᱫᱤ ᱟᱯᱮ ᱥᱤᱵᱩ ᱥᱚᱨᱮᱱᱟᱜ ᱥᱟᱯᱳᱨᱴ ᱥᱟᱱᱟᱭᱮᱫ ᱯᱮᱭᱟ, ᱥᱤᱵᱩ ᱥᱚᱨᱮᱱ ᱞᱟᱹᱜᱤᱫ ᱵᱷᱟᱹᱜᱤ ᱦᱩᱫᱤᱥ ᱥᱟᱱᱟᱭᱮᱫ ᱯᱮᱭᱟ, ᱥᱤᱵᱩ ᱥᱚᱨᱮᱱ ᱥᱚᱱᱢᱟᱱ ᱥᱟᱱᱟᱭᱮᱫ ᱯᱮᱭᱟ, ᱥᱚᱱᱢᱟᱱ ᱥᱟᱱᱟᱭᱮᱫ ᱯᱮᱭᱟ, ᱛᱚᱵᱮ ᱟᱯᱮ ᱦᱟᱺᱰᱤ ᱯᱟᱹᱨᱣᱟᱹ ᱧᱩ ᱵᱟᱹᱜᱤ ᱯᱮ᱾ ᱟᱨ ᱡᱩᱫᱤ ᱦᱟᱺᱰᱤ ᱯᱟᱹᱨᱣᱟᱹ ᱧᱩ ᱵᱟᱯᱮ ᱵᱟᱹᱜᱤᱭᱮᱜᱼᱟ, ᱟᱯᱮᱨᱮᱱ ᱜᱤᱫᱽᱨᱟᱹ ᱠᱚ ᱵᱟᱯᱮ ᱚᱞ ᱯᱟᱲᱦᱟᱣ ᱦᱚᱪᱚᱭᱮᱫ ᱠᱚᱣᱟ, ᱛᱚᱵᱮ ᱫᱚ ᱥᱤᱵᱩ ᱥᱚᱨᱮᱱ ᱡᱟᱦᱟᱸᱭ ᱠᱚ ᱵᱤᱨᱳᱫᱷᱟ, ᱩᱱᱠᱩ ᱢᱟᱱᱟ ᱨᱮᱱᱟᱜ ᱦᱚᱠ ᱦᱚᱸ ᱟᱯᱮᱭᱟᱜ ᱵᱟᱹᱱᱩᱜ ᱛᱟᱯᱮᱭᱟ᱾ ᱪᱮᱫᱟᱜ ᱥᱮ ᱟᱯᱮ ᱜᱮ ᱥᱤᱵᱩ ᱥᱚᱨᱮᱱ ᱯᱮ ᱵᱤᱨᱳᱫᱷᱤ ᱠᱟᱱᱟ᱾ ᱥᱤᱵᱩ ᱥᱚᱨᱮᱱᱟᱜ ᱟᱥᱚᱞ ᱵᱤᱨᱳᱫᱷ ᱫᱚ ᱱᱚᱣᱟ ᱠᱟᱱ ᱜᱮᱭᱟ ᱡᱮ ᱟᱢ ᱦᱟᱺᱰᱤ ᱯᱟᱹᱨᱣᱟᱹᱢ ᱧᱩᱭᱮᱫᱟ᱾ ᱥᱤᱵᱩ ᱥᱚᱨᱮᱱᱟᱜ ᱟᱥᱚᱞ ᱵᱤᱨᱳᱫᱷ ᱫᱚ ᱱᱚᱣᱟ ᱠᱟᱱ ᱜᱮᱭᱟ ᱡᱮ ᱟᱢ ᱦᱟᱺᱰᱤ ᱯᱟᱹᱨᱣᱟᱹᱢ ᱧᱩ ᱵᱟᱲᱟᱭᱮᱫᱟ, ᱟᱢᱨᱮᱱ ᱜᱤᱫᱽᱨᱟᱹ ᱵᱟᱢ ᱯᱟᱲᱦᱟᱣ ᱦᱚᱪᱚᱭᱮᱫᱮ ᱠᱟᱱᱟ᱾ ᱥᱤᱵᱩ ᱥᱚᱨᱮᱱᱟᱜ ᱟᱥᱚᱞ ᱵᱤᱨᱳᱫᱷ ᱫᱚ ᱚᱱᱟ ᱦᱩᱭᱱᱟ᱾ ᱥᱤᱵᱩ ᱥᱚᱨᱮᱱ ᱵᱷᱳᱴ ᱨᱮ ᱡᱟᱦᱟᱸᱭ ᱵᱟᱠᱚ ᱮᱢᱟᱫᱮᱭᱟ, ᱪᱮᱫ ᱠᱟᱨᱚᱱ ᱛᱮ? ᱚᱱᱟ ᱫᱚ ᱟᱥᱚᱞ ᱵᱤᱨᱳᱫᱷ ᱫᱚ ᱵᱟᱝ ᱠᱟᱱᱟ᱾ ᱟᱥᱚᱞ ᱵᱤᱨᱳᱫᱷ ᱫᱚ ᱚᱱᱟ ᱠᱟᱱᱟ ᱡᱮ ᱟᱢ ᱩᱱᱤᱭᱟᱜ ᱠᱟᱛᱷᱟ ᱵᱟᱢ ᱢᱟᱱᱟᱣᱮᱫᱼᱟ᱾ ᱥᱤᱵᱩ ᱥᱚᱨᱮᱱ ᱨᱚᱲ ᱨᱚᱲ ᱛᱮ ᱛᱷᱟᱠᱟᱜ ᱠᱟᱱᱟᱭ, ᱛᱷᱟᱠᱟᱜ ᱠᱟᱱᱟᱭ, ᱞᱟᱸᱜᱟ ᱪᱟᱵᱟᱭᱮᱱᱟᱭ, ᱩᱱᱤᱭᱟᱜ ᱢᱚᱪᱟ ᱵᱚᱱᱫᱚ ᱪᱟᱵᱟᱭᱮᱱᱟ ᱡᱮ, "ᱮ ᱵᱚᱭᱦᱟ, ᱦᱟᱺᱰᱤ ᱯᱟᱹᱨᱣᱟᱹ ᱫᱚ ᱟᱞᱚᱯᱮ ᱧᱩᱭ ᱛᱟᱵᱚᱱᱟ, ᱦᱟᱺᱰᱤ ᱯᱟᱹᱨᱣᱟᱹ ᱛᱮ ᱟᱵᱚᱣᱟᱜ ᱥᱚᱢᱟᱡᱽ ᱞᱟᱛᱟᱨ ᱛᱮ ᱪᱟᱞᱟᱜ ᱠᱟᱱᱟ᱾" ᱮᱱᱦᱚᱸ ᱟᱯᱮ ᱩᱱᱤᱭᱟᱜ ᱠᱟᱛᱷᱟ ᱢᱟᱱᱟᱣ ᱜᱮ ᱵᱟᱯᱮ ᱢᱟᱱᱟᱣᱮᱭᱟ᱾ ᱟᱨ ᱥᱤᱵᱩ ᱥᱚᱨᱮᱱᱟᱜ ᱱᱟᱥᱮᱭᱟᱜ ᱵᱟᱹᱲᱤᱡ ᱢᱮᱱ ᱞᱮᱠᱷᱟᱱ ᱜᱮ ᱵᱚᱦᱚᱜ ᱞᱚᱞᱚᱜ ᱛᱟᱯᱮᱭᱟ᱾ ᱪᱮᱫ ᱠᱷᱟᱹᱛᱤᱨ ᱵᱚᱦᱚᱜ ᱞᱚᱞᱚᱜ ᱠᱟᱱ ᱛᱟᱯᱮᱭᱟ? ᱟᱯᱮ ᱜᱮᱛᱚ ᱵᱟᱯᱮ ᱢᱟᱱᱟᱣ ᱫᱮ ᱠᱟᱱᱟ, ᱟᱯᱮ ᱜᱮᱛᱚ ᱯᱮ ᱚᱯᱚᱢᱟᱱ ᱫᱮ ᱠᱟᱱᱟ, ᱟᱯᱮ ᱜᱮᱛᱚ ᱵᱟᱹᱲᱤᱡ ᱯᱮ ᱢᱮᱛᱟᱭ ᱠᱟᱱᱟ᱾ ᱛᱚᱵᱮ ᱴᱷᱤᱠ ᱜᱮᱭᱟ, ᱱᱤᱭᱟᱹ ᱜᱮ ᱤᱧ ᱢᱮᱱ ᱛᱟᱵᱚᱱᱟ ᱡᱚᱛᱚ ᱜᱮ, ᱡᱩᱫᱤ ᱥᱟᱹᱨᱤ ᱜᱮ ᱡᱩᱫᱤ ᱟᱯᱮ ᱥᱤᱵᱩ ᱥᱚᱨᱮᱱ ᱚᱱᱛᱚᱨ ᱢᱚᱱᱮ ᱠᱷᱚᱱ ᱡᱩᱫᱤ ᱥᱟᱯᱳᱨᱴ ᱥᱟᱱᱟᱭᱮᱫ ᱯᱮᱭᱟ, ᱛᱚᱵᱮ ᱯᱟᱹᱦᱤᱞ ᱫᱚ ᱥᱤᱵᱩ ᱥᱚᱨᱮᱱ ᱡᱟᱦᱟᱸ ᱠᱟᱛᱷᱟᱭ ᱢᱮᱱᱮᱫ ᱛᱟᱦᱮᱸᱫ, ᱚᱱᱟ ᱵᱟᱛᱟᱣ ᱯᱮ᱾ ᱥᱤᱵᱩ ᱥᱚᱨᱮᱱᱮ ᱢᱮᱱᱮᱫ ᱛᱟᱦᱮᱸᱫ, "ᱦᱟᱺᱰᱤ ᱯᱟᱹᱨᱣᱟᱹ ᱵᱟᱵᱚᱱ ᱧᱩᱭᱟ", ᱛᱚ ᱟᱯᱮ ᱦᱟᱺᱰᱤ ᱯᱟᱹᱨᱣᱟᱹ ᱧᱩ ᱵᱟᱹᱜᱤ ᱯᱮ᱾ ᱟᱨ ᱵᱟᱝᱠᱷᱟᱱ ᱤᱧ ᱥᱤᱵᱩ ᱥᱚᱨᱮᱱ ᱢᱩᱨᱫᱟᱵᱟᱫ ᱤᱧ ᱢᱮᱱᱟ, ᱟᱨ ᱵᱟᱝᱠᱷᱟᱱ ᱤᱧ ᱥᱤᱵᱩ ᱥᱚᱨᱮᱱ ᱦᱟᱭ ᱦᱟᱭ ᱤᱧ ᱢᱮᱱᱟ, ᱤᱧ ᱦᱚᱸ ᱟᱯᱮ ᱵᱟᱯᱮ ᱢᱟᱱᱟ ᱫᱟᱲᱮᱭᱟᱹᱧᱟ᱾ ᱪᱮᱫᱟᱜ ᱥᱮ ᱥᱤᱵᱩ ᱥᱚᱨᱮᱱ ᱡᱩᱫᱤ ᱵᱟᱹᱲᱤᱡ ᱮ ᱠᱟᱹᱢᱤ ᱟᱠᱟᱫᱼᱟ ᱡᱟᱦᱟᱸᱴᱟᱜ, ᱚᱱᱟ ᱞᱟᱹᱜᱤᱫ ᱛᱮ ᱤᱧ ᱢᱩᱨᱫᱟᱵᱟᱫ ᱤᱧ ᱢᱮᱱᱫᱟ, ᱚᱱᱟ ᱞᱟᱹᱜᱤᱫ ᱛᱮ ᱦᱟᱭ ᱦᱟᱭ ᱤᱧ ᱢᱮᱱᱫᱟ᱾ ᱤᱧ ᱫᱚ ᱢᱚᱡᱽ ᱠᱟᱹᱢᱤ ᱞᱟᱹᱜᱤᱫ ᱛᱮᱫᱚ ᱢᱩᱨᱫᱟᱵᱟᱫ ᱥᱮ ᱦᱟᱭ ᱦᱟᱭ ᱫᱚ ᱵᱟᱹᱧ ᱢᱮᱱᱮᱫ᱾ ᱥᱤᱵᱩ ᱥᱚᱨᱮᱱ ᱡᱟᱦᱟᱸ ᱵᱟᱹᱲᱤᱡ ᱮ ᱨᱚᱲ ᱟᱠᱟᱫᱼᱟ, ᱚᱱᱟ ᱞᱟᱹᱜᱤᱫ ᱛᱮ ᱤᱧ ᱩᱱᱤ ᱵᱟᱹᱲᱤᱡ ᱤᱧ ᱢᱮᱛᱟᱣ ᱫᱮᱭᱟ᱾ ᱡᱟᱦᱟᱸ ᱢᱚᱡᱽ ᱮ ᱠᱟᱹᱢᱤ ᱟᱠᱟᱫ, ᱚᱱᱟ ᱞᱟᱹᱜᱤᱫ ᱛᱮ ᱵᱟᱹᱲᱤᱡ ᱫᱚ ᱵᱟᱹᱧ ᱢᱮᱛᱟᱣ ᱫᱮᱭᱟ᱾ ᱟᱨ ᱟᱢ ᱢᱟ ᱥᱚᱵ ᱥᱚᱢᱚᱭ ᱩᱱᱤ ᱵᱟᱹᱲᱤᱡ ᱮᱢ ᱢᱮᱛᱟᱭ ᱠᱟᱱᱟ᱾ ᱪᱮᱫᱟᱜ ᱥᱮ ᱩᱱᱤ ᱡᱟᱦᱟᱸ ᱢᱚᱡᱽ ᱮ ᱢᱮᱛᱟᱣ ᱟᱠᱟᱫ, ᱚᱱᱟ ᱢᱟ ᱟᱢ ᱢᱟ ᱵᱟᱢ ᱵᱟᱛᱟᱣᱮᱫ᱾ ᱛᱚᱵᱮ ᱟᱢ ᱫᱚ ᱵᱟᱹᱲᱤᱡ ᱵᱟᱠᱷᱟᱡ ᱪᱮᱫ ᱮᱢ ᱢᱮᱛᱟᱭ ᱠᱟᱱᱟ ᱩᱱᱤ ᱫᱚ? ᱛᱚᱵᱮ ᱴᱷᱤᱠ ᱜᱮᱭᱟ, ᱱᱚᱜᱼᱚ ᱱᱤᱭᱟᱹ ᱜᱮ᱾ ᱤᱧ ᱦᱚᱸ ᱥᱤᱵᱩ ᱥᱚᱨᱮᱱ ᱨᱮᱱ ᱵᱤᱨᱳᱫᱷᱤ ᱫᱚ ᱵᱟᱝ ᱠᱟᱹᱱᱟᱹᱧ᱾ ᱥᱤᱵᱩ ᱥᱚᱨᱮᱱ ᱡᱟᱦᱟᱸᱭ ᱵᱷᱟᱹᱜᱤᱭ ᱠᱟᱹᱢᱤ ᱟᱠᱟᱫᱼᱟ, ᱚᱱᱟ ᱫᱚ ᱤᱧ ᱦᱚᱸ ᱱᱤᱛ ᱦᱚᱸᱧ ᱢᱮᱱᱮᱫᱼᱟ, ᱢᱚᱡᱽ ᱜᱮᱭ ᱠᱟᱹᱢᱤ ᱟᱠᱟᱫᱼᱟ ᱟᱨ ᱩᱱᱤ ᱥᱟᱨᱦᱟᱣᱤ ᱞᱟᱹᱠᱛᱤ ᱠᱟᱱ ᱜᱮᱭᱟ᱾ ᱩᱱᱤᱭᱟᱜ ᱡᱟᱦᱟᱸ ᱠᱟᱛᱷᱟᱭ ᱢᱮᱱ ᱞᱮᱜᱼᱟ, ᱚᱱᱟ ᱛᱮ ᱛᱟᱲᱟᱢ ᱞᱟᱹᱠᱛᱤ ᱠᱟᱱ ᱜᱮᱭᱟ᱾ ᱢᱮᱱᱠᱷᱟᱱ ᱟᱯᱮ ᱫᱚ ᱛᱤᱥ ᱯᱮ ᱛᱟᱲᱟᱢᱟ? ᱛᱚᱵᱮ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾